ᱥᱟᱱᱟᱢ ᱠᱚ ᱡᱚᱦᱟᱨ᱾ ᱟᱯᱮ ᱡᱚᱛᱚ ᱠᱚᱣᱟᱜ ᱱᱚᱣᱟ ᱱᱟᱣᱟ ᱵᱷᱤᱰᱤᱭᱳ ᱨᱮ ᱟᱨ ᱢᱤᱫ ᱫᱷᱚᱢ ᱥᱟᱹᱜᱩᱱ ᱫᱟᱨᱟᱢ ᱢᱮᱱᱟᱜᱼᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱯᱷᱳᱱ ᱯᱮ ᱛᱮ ᱟᱵᱚᱣᱟᱜ ᱮᱠᱟᱣᱩᱱᱴ ᱨᱮᱭᱟᱜ ᱵᱮᱞᱮᱱᱥ ᱪᱮᱫ ᱞᱮᱠᱟ ᱵᱚᱱ ᱧᱮᱞᱟ᱾ ᱛᱚ ᱡᱚᱛᱚ ᱠᱷᱚᱡ ᱢᱟᱲᱟᱝ ᱨᱮ ᱡᱩᱫᱤ ᱯᱷᱳᱱ ᱯᱮ ᱵᱟᱯᱮ ᱟᱯᱰᱮᱴ ᱠᱟᱜ ᱠᱷᱟᱡ, ᱯᱞᱮ ᱥᱴᱳᱨ ᱠᱷᱚᱡ ᱥᱮ ᱮᱯ ᱥᱴᱳᱨ ᱠᱷᱚᱡ ᱥᱮᱱ ᱠᱟᱛᱮ ᱚᱱᱟ ᱢᱟᱲᱟᱝ ᱟᱯᱰᱮᱴ ᱯᱮ, ᱤᱥᱠᱮ ᱵᱟᱫ ᱜᱮ ᱱᱚᱣᱟ ᱵᱷᱤᱰᱤᱭᱳ ᱯᱷᱚᱞᱳᱭ ᱛᱟᱵᱚᱱ ᱯᱮ᱾ ᱛᱚ ᱡᱟᱹᱥᱛᱤ ᱵᱟᱝ ᱵᱤᱞᱚᱢ ᱠᱟᱛᱮ ᱫᱮᱞᱟ ᱛᱚᱵᱮ ᱵᱷᱤᱰᱤᱭᱳ ᱵᱚᱱ ᱮᱛᱚᱦᱚᱵ ᱠᱟᱜ ᱜᱮ᱾ ᱯᱷᱳᱱ ᱯᱮ ᱵᱚᱱ ᱠᱷᱩᱞᱟᱹᱣᱟ᱾ ᱱᱚᱜᱼᱚᱭ ᱯᱷᱳᱱ ᱯᱮ ᱵᱚᱱ ᱠᱷᱩᱞᱟᱹᱣᱟ, ᱡᱟᱦᱟᱸ ᱞᱮᱠᱟ ᱯᱮ ᱧᱮᱞ ᱫᱟᱲᱮᱭᱟᱜ ᱠᱟᱱᱟ᱾ ᱤᱱᱟᱹ ᱵᱟᱫ ᱱᱚᱜᱼᱚᱭ ᱱᱚᱝᱠᱟ ᱦᱤᱡᱩᱜᱼᱟ᱾ ᱡᱩᱫᱤ ᱱᱚᱝᱠᱟ ᱡᱩᱫᱤ ᱵᱟᱝ ᱧᱮᱞᱚᱜ ᱠᱟᱱ ᱠᱷᱟᱡ ᱟᱯᱮᱭᱟᱜ ᱥᱠᱨᱤᱱ, ᱟᱫᱚ ᱠᱷᱟᱡ ᱫᱚ ᱢᱤᱫ ᱫᱷᱟᱣ ᱯᱷᱳᱱ ᱯᱮ ᱟᱯᱰᱮᱴ ᱯᱮ᱾ ᱯᱞᱮ ᱥᱴᱳᱨ ᱨᱮ ᱥᱮᱱ ᱠᱟᱛᱮ, ᱵᱟᱠᱷᱟᱡ ᱮᱯ ᱥᱴᱳᱨ ᱨᱮ ᱥᱮᱱ ᱠᱟᱛᱮ, ᱡᱟᱦᱟᱸᱭ ᱠᱚ ᱮᱱᱰᱨᱚᱭᱮᱰ ᱯᱮ ᱤᱭᱩᱡᱽ ᱫᱟ, ᱩᱱᱠᱩ ᱫᱚ ᱯᱞᱮ ᱥᱴᱳᱨ ᱨᱮ ᱪᱟᱞᱟᱣ ᱠᱟᱛᱮ ᱟᱯᱰᱮᱴ ᱛᱟᱵᱚᱱ ᱯᱮ᱾ ᱟᱨ ᱡᱟᱦᱟᱸᱭ ᱠᱚ ᱟᱭᱯᱷᱳᱱ ᱯᱮ ᱤᱭᱩᱡᱽ ᱫᱟ, ᱩᱱᱠᱩ ᱫᱚ ᱮᱯ ᱥᱴᱳᱨ ᱨᱮ ᱪᱟᱞᱟᱣ ᱠᱟᱛᱮ ᱯᱩᱭᱞᱩ ᱱᱚᱣᱟ ᱯᱷᱳᱱ ᱯᱮ ᱟᱯᱰᱮᱴ ᱛᱟᱵᱚᱱ ᱯᱮ᱾ ᱤᱥᱠᱮ ᱵᱟᱫ ᱱᱚᱜᱼᱚᱭ ᱱᱚᱰᱮ ᱪᱮᱠ ᱵᱮᱞᱮᱱᱥ ᱡᱟᱦᱟᱸ ᱧᱮᱞᱚᱜ ᱠᱟᱱᱟ, ᱚᱱᱟ ᱨᱮᱵᱚᱱ ᱠᱞᱤᱠᱟ᱾ ᱪᱮᱠ ᱵᱮᱞᱮᱱᱥ ᱨᱮ ᱠᱞᱤᱠ ᱞᱮᱠᱷᱟᱡ ᱱᱚᱜᱼᱚᱭ ᱱᱚᱝᱠᱟ ᱦᱤᱡᱩᱜᱼᱟ᱾ ᱱᱚᱜᱼᱚᱭ ᱱᱚᱰᱮ ᱫᱚ ᱡᱟᱦᱟᱸ ᱛᱤᱱᱟᱹᱜ ᱮᱠᱟᱣᱩᱱᱴ ᱢᱮᱱᱟᱜᱼᱟ, ᱡᱟᱦᱟᱸ ᱛᱤᱱᱟᱹᱜ ᱮᱠᱟᱣᱩᱱᱴ ᱯᱮ ᱮᱰ ᱠᱟᱫᱟ, ᱢᱤᱫᱴᱮᱡ ᱵᱟᱨᱭᱟ ᱥᱮ ᱡᱟᱦᱟᱸ ᱛᱤᱱᱟᱹᱜ ᱜᱮ, ᱛᱚ ᱱᱚᱰᱮ ᱞᱤᱥᱴ ᱦᱟᱸᱜ ᱨᱟᱠᱟᱵᱼᱟ᱾ ᱡᱮᱭᱥᱮ ᱠᱤ ᱱᱚᱜᱼᱚᱭ ᱱᱚᱰᱮ ᱢᱤᱫᱴᱮᱡ ᱫᱚ ᱤᱧᱟᱹᱜ ᱞᱤᱝᱠ ᱦᱮᱱᱟᱜᱼᱟ, ᱮᱭᱟᱨᱴᱮᱞ ᱯᱮᱢᱮᱱᱴ ᱵᱮᱝᱠ ᱤᱧ ᱮᱰ ᱠᱟᱫᱟ ᱯᱷᱳᱱ ᱯᱮ ᱨᱮ, ᱟᱨ ᱢᱤᱫᱴᱮᱡ ᱫᱚ ᱥᱴᱮᱴ ᱵᱮᱝᱠ ᱨᱮᱭᱟᱜ᱾ ᱛᱚ ᱜᱟᱛᱮ ᱠᱚ, ᱱᱚᱰᱮ ᱫᱚ ᱤᱧ ᱱᱤᱛᱚᱜ ᱵᱮᱞᱮᱱᱥ ᱤᱧ ᱧᱮᱞᱟ ᱮᱭᱟᱨᱴᱮᱞ ᱯᱮᱢᱮᱱᱴ ᱵᱮᱝᱠ ᱨᱮᱭᱟᱜ᱾ ᱛᱚ ᱱᱚᱣᱟ ᱨᱤᱧ ᱠᱞᱤᱠ ᱠᱮᱫ ᱜᱮ᱾ ᱮᱭᱟᱨᱴᱮᱞ ᱯᱮᱢᱮᱱᱴ ᱵᱮᱝᱠ ᱨᱤᱧ ᱠᱞᱤᱠ ᱞᱮᱠᱷᱟᱡ ᱱᱚᱜᱼᱚᱭ ᱱᱚᱝᱠᱟ UPI pin ᱮ ᱠᱷᱚᱡᱚᱜᱼᱟ᱾ ᱛᱚ UPI pin ᱱᱚᱰᱮᱧ ᱮᱢᱟ ᱟᱨᱤᱧ ᱥᱟᱵᱢᱤᱴᱟ᱾ ᱥᱟᱵᱢᱤᱴ ᱞᱮᱠᱷᱟᱡ ᱱᱚᱜᱼᱚᱭ ᱜᱟᱛᱮ ᱠᱚ, ᱱᱚᱰᱮ ᱯᱮ ᱧᱮᱞ ᱫᱟᱲᱮᱭᱟᱜ ᱠᱟᱱᱟ, 95 ᱴᱟᱠᱟ ᱦᱮᱱᱟᱜᱼᱟ ᱤᱧᱟᱹᱜ ᱮᱠᱟᱣᱩᱱᱴ ᱨᱮ, 95 ᱨᱩᱯᱤᱥ᱾ ᱛᱚ ᱜᱟᱛᱮ ᱠᱚ, ᱱᱚᱜᱼᱚᱭ ᱱᱚᱝᱠᱟ ᱯᱷᱳᱱ ᱯᱮ ᱨᱮᱫᱚ ᱵᱮᱞᱮᱱᱥ ᱵᱚᱱ ᱪᱮᱠ ᱫᱟᱲᱮᱭᱟᱜᱼᱟ᱾ ᱛᱚ ᱜᱟᱛᱮ ᱠᱚ, ᱟᱥᱟᱭᱟᱹᱧ ᱱᱚᱣᱟ ᱵᱷᱤᱰᱤᱭᱳ ᱧᱮᱞ ᱠᱟᱛᱮ ᱢᱚᱡᱽ ᱵᱚᱱ ᱵᱩᱡᱷᱟᱹᱣ ᱠᱟᱫᱟ᱾ ᱟᱨ ᱡᱟᱦᱟᱸ ᱴᱷᱮᱡ ᱵᱟᱯᱮ ᱵᱩᱡᱽ ᱠᱟᱜ ᱠᱷᱟᱡ ᱥᱮ ᱵᱟᱵᱚᱱ ᱵᱩᱡᱽ ᱠᱟᱜ ᱠᱷᱟᱡ, ᱠᱚᱢᱮᱱᱴ ᱵᱚᱠᱥ ᱨᱮ ᱚᱞ ᱠᱟᱛᱮ ᱠᱚᱢᱮᱱᱴ ᱛᱟᱵᱚᱱ ᱯᱮ᱾ ᱟᱨ ᱪᱮᱫ ᱞᱮᱠᱟᱱᱟᱜ ᱵᱷᱤᱰᱤᱭᱳ ᱟᱯᱮ ᱫᱚᱨᱠᱟᱨ, ᱚᱱᱟ ᱦᱚᱸ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱵᱷᱤᱰᱤᱭᱳ ᱯᱮ ᱠᱩᱥᱤ ᱟᱠᱟᱫ ᱠᱷᱟᱡ ᱞᱟᱭᱤᱠ ᱛᱟᱵᱚᱱ ᱯᱮ᱾ ᱟᱨ ᱦᱮᱸ, ᱡᱚᱛᱚ ᱠᱷᱚᱡ ᱞᱟᱹᱠᱛᱤᱭᱟᱜ ᱠᱟᱛᱷᱟ, ᱱᱚᱝᱠᱟᱱᱟᱜ ᱵᱷᱤᱰᱤᱭᱳ ᱜᱮ ᱧᱟᱢ ᱞᱟᱹᱜᱤᱫ ᱱᱚᱣᱟ ᱪᱮᱱᱮᱞ ᱱᱤᱦᱟᱹᱛ ᱵᱚᱱ ᱥᱟᱵᱥᱠᱨᱟᱭᱤᱵ ᱢᱟ᱾ ᱟᱭᱢᱟ ᱥᱟᱨᱦᱟᱣ᱾